ᱛᱮᱦᱮᱧ ᱫᱚᱵᱚ ᱪᱮᱫᱟ ᱡᱮ ᱥᱟᱱᱛᱟᱞᱤ ᱵᱷᱟᱥᱟ ᱪᱮᱫ ᱞᱮᱠᱟ ᱛᱮᱵᱚ ᱪᱮᱫᱟ, ᱴᱷᱤᱠ ᱜᱮᱭᱟ? How to learn Santali language, ᱴᱷᱤᱠ ᱜᱮᱭᱟ? ᱚᱱᱟ ᱵᱚ ᱪᱮᱫᱟ ᱡᱮ ᱥᱟᱱᱛᱟᱞᱤ ᱵᱷᱟᱥᱟ ᱪᱮᱫ ᱞᱮᱠᱟ ᱛᱮᱵᱚ ᱪᱮᱫᱟ, ᱴᱷᱤᱠ ᱜᱮᱭᱟ? How to learn Santali language. ᱛᱟᱦᱞᱮ ᱠᱤ ᱟᱯᱮ ᱠᱤ ᱵᱟᱰᱟᱭ ᱥᱟᱱᱟᱭᱮᱫ ᱯᱮᱭᱟ ᱡᱮ ᱥᱟᱱᱛᱟᱞᱤ ᱵᱷᱟᱥᱟ ᱪᱮᱫ ᱞᱮᱠᱟ ᱛᱮᱵᱚ ᱪᱮᱫᱟ? ᱟᱨ ᱡᱩᱫᱤ ᱵᱟᱰᱟᱭ ᱥᱟᱱᱟᱭᱮᱫ ᱯᱮ ᱠᱷᱟᱱ, ᱵᱟᱯᱮ ᱵᱩᱡᱷᱟᱹᱣ ᱫᱟᱲᱮᱭᱟᱜ ᱠᱟᱱᱟ ᱡᱮ ᱪᱮᱫ ᱞᱮᱠᱟ ᱠᱟᱛᱮ ᱞᱮ ᱮᱦᱚᱵᱟ, ᱪᱮᱫ ᱞᱮᱠᱟ ᱠᱟᱛᱮ ᱞᱮ ᱪᱮᱫᱟ, ᱪᱮᱫ ᱞᱮᱠᱟ ᱠᱟᱛᱮ ᱞᱮ ᱵᱟᱰᱟᱭ ᱧᱟᱢᱟ, ᱴᱷᱤᱠ ᱜᱮᱭᱟ? ᱛᱮᱦᱮᱧᱟᱜ ᱠᱞᱟᱥ ᱨᱮ ᱚᱱᱟ ᱜᱮᱵᱚ ᱵᱟᱰᱟᱭᱟ᱾ ᱛᱚ ᱢᱟ ᱱᱚᱣᱟ ᱠᱞᱟᱥ ᱨᱮ ᱮᱛᱚᱦᱚᱵ ᱠᱷᱚᱱ ᱢᱩᱪᱟᱹᱫ ᱫᱷᱟᱹᱵᱤᱡ ᱡᱚᱲᱟᱣ ᱨᱮ ᱛᱟᱦᱮᱱ ᱯᱮ᱾ ᱫᱮᱞᱟ ᱛᱟᱦᱞᱮ ᱠᱞᱟᱥ ᱵᱚ ᱮᱛᱚᱦᱚᱵ ᱞᱮᱜᱮ᱾ ᱥᱟᱱᱛᱟᱞᱤ ᱵᱷᱟᱥᱟ ᱵᱟᱰᱟᱭ ᱢᱟᱲᱟᱝ ᱨᱮ ᱵᱟᱨᱭᱟ ᱯᱮᱭᱟ ᱡᱤᱱᱤᱥ ᱟᱵᱚ ᱵᱟᱰᱟᱭ ᱠᱚ ᱟᱹᱰᱤ ᱡᱟᱹᱨᱩᱲ ᱠᱟᱱᱟ᱾ ᱢᱤᱫ ᱫᱚ ᱦᱩᱭᱩᱜ ᱠᱟᱱᱟ ᱡᱮ ᱥᱟᱱᱛᱟᱞᱤ ᱥᱮ ᱥᱟᱱᱛᱟᱞᱤ ᱵᱷᱟᱥᱟ ᱫᱚ ᱪᱮᱫ ᱠᱟᱱᱟ᱾ ᱤᱱᱟᱹ ᱛᱟᱭᱚᱢ ᱫᱚᱥᱟᱨ ᱫᱚ ᱦᱩᱭᱩᱜ ᱠᱟᱱᱟ ᱡᱮ ᱚᱠᱠᱷᱚᱨ ᱠᱚ, ᱡᱮ ᱦᱚᱸᱜᱼᱚᱭ ᱡᱮ ᱮᱞᱯᱷᱟᱵᱮᱴ ᱵᱚ ᱢᱮᱛᱟᱜ ᱠᱟᱱᱟ, ᱚᱠᱠᱷᱚᱨ ᱠᱚ, ᱵᱚᱨᱱᱚ ᱠᱚ, ᱚᱱᱟ ᱟᱵᱚ ᱵᱮᱥ ᱴᱷᱤᱠ ᱩᱨᱩᱢ ᱦᱩᱭᱩᱜᱼᱟ, ᱩᱯᱨᱩᱢ ᱠᱚ ᱞᱟᱜᱟᱜᱼᱟ᱾ ᱤᱱᱟᱹ ᱥᱟᱞᱟᱜ ᱛᱮ ᱪᱮᱫ ᱫᱚᱥᱟᱨ ᱫᱚ ᱦᱩᱭᱩᱜ ᱠᱟᱱᱟ ᱡᱮ ᱩᱪᱪᱟᱨᱚᱱ ᱠᱚ, ᱪᱮᱫ ᱞᱮᱠᱟ ᱵᱚᱱ ᱩᱪᱪᱟᱨᱚᱱᱟ, ᱴᱷᱤᱠ ᱜᱮᱭᱟ? ᱤᱱᱟᱹ ᱵᱟᱫ ᱦᱩᱭᱩᱜ ᱠᱟᱱᱟ ᱯᱮ ᱨᱮᱫᱚ ᱡᱮ ᱦᱩᱰᱤᱧ ᱦᱩᱰᱤᱧ ᱥᱚᱵᱫᱚ ᱠᱚ ᱥᱮ ᱣᱟᱨᱰ ᱠᱚ, ᱚᱱᱟ ᱨᱮᱭᱟᱜ ᱢᱤᱱᱤᱝ ᱵᱚ ᱵᱟᱰᱟᱭᱟ, ᱴᱷᱤᱠ ᱜᱮᱭᱟ? ᱛᱚ ᱫᱮᱞᱟ ᱛᱟᱦᱞᱮ ᱠᱞᱟᱥ ᱵᱚ ᱮᱛᱚᱦᱚᱵ᱾ ᱥᱟᱱᱛᱟᱞᱤ ᱵᱷᱟᱥᱟ ᱥᱮ ᱥᱟᱱᱛᱟᱞᱤ ᱪᱤᱠᱤ ᱵᱟᱰᱟᱭ ᱞᱟᱹᱜᱤᱫ ᱛᱮᱫᱚ ᱯᱩᱭᱞᱩ ᱥᱴᱮᱯ ᱫᱚ ᱦᱩᱭᱩᱜ ᱠᱟᱱᱟ, ᱯᱩᱭᱞᱩ ᱫᱷᱟᱯ ᱫᱚ ᱦᱩᱭᱩᱜ ᱠᱟᱱᱟ ᱡᱮ ᱮᱞᱯᱷᱟᱵᱮᱴ, ᱢᱮᱱᱫᱚ ᱚᱠᱠᱷᱚᱨ ᱠᱚ, ᱴᱷᱤᱠ ᱜᱮᱭᱟ? ᱤᱧ ᱫᱚ ᱨᱟᱦᱟ ᱟᱲᱟᱝ ᱟᱨ ᱠᱮᱪᱮᱫ ᱟᱲᱟᱝ, ᱢᱮᱱᱫᱚ ᱥᱚᱨᱚ ᱵᱚᱨᱱᱚ ᱟᱨ ᱵᱮᱧᱡᱚᱱ ᱵᱚᱨᱱᱚ ᱢᱤᱫ ᱥᱟᱞᱟᱜ ᱛᱤᱧ ᱚᱞ ᱠᱮᱜᱼᱟ, ᱵᱷᱮᱜᱟᱨ ᱵᱷᱮᱜᱟᱨ ᱫᱚ ᱵᱟᱹᱧ ᱚᱞ ᱞᱟᱜᱼᱟ, ᱴᱷᱤᱠ ᱜᱮᱭᱟ? ᱛᱚ ᱚᱱᱟᱛᱮ ᱢᱤᱫ ᱫᱷᱟᱣ ᱨᱮᱜᱮ ᱤᱧ ᱚᱞ ᱠᱟᱜ ᱠᱟᱱᱟ ᱥᱚᱨᱚ ᱵᱚᱨᱱᱚ ᱟᱨ ᱠᱮᱪᱮᱫ ᱟᱲᱟᱝ ᱟᱨ ᱨᱟᱦᱟ ᱟᱲᱟᱝ, ᱴᱷᱤᱠ ᱜᱮᱭᱟ? ᱛᱚ ᱱᱤᱭᱟᱹ ᱠᱚᱫᱚ ᱡᱚᱛᱚ ᱦᱩᱰᱤᱧ ᱚᱠᱠᱷᱚᱨ ᱛᱮᱧ ᱚᱞ ᱠᱟᱜᱼᱟ ᱟᱯᱮ ᱠᱚ ᱵᱩᱡᱷᱟᱹᱣ ᱞᱟᱹᱜᱤᱫ ᱛᱮ, ᱠᱟᱨᱚᱱ ᱱᱚᱝᱠᱟ ᱛᱮ ᱚᱞ ᱛᱮ ᱟᱹᱰᱤ ᱜᱷᱟᱹᱲᱤᱡ ᱥᱚᱢᱚᱭ ᱞᱟᱜᱟᱜ ᱛᱮ, ᱴᱷᱤᱠ ᱜᱮᱭᱟ? ᱛᱚ ᱱᱚᱣᱟ ᱠᱚ ᱚᱠᱠᱷᱚᱨ ᱫᱚ ᱡᱮᱭᱥᱮ ᱱᱤᱭᱟᱹ ᱫᱚ ᱚ ᱠᱟᱱᱟ, ᱱᱚᱣᱟ ᱫᱚ ᱪᱮᱫ ᱠᱚ ᱢᱮᱛᱟᱜ ᱠᱟᱱᱟ? ᱱᱚᱣᱟ ᱫᱚ ᱚ ᱠᱟᱱᱟ, ᱴᱷᱤᱠ ᱜᱮᱭᱟ᱾ ᱱᱚᱣᱟ ᱫᱚ ᱚᱛ ᱠᱟᱱᱟ, ᱚᱛ᱾ ᱱᱚᱣᱟ ᱫᱚ ᱚᱛ ᱠᱟᱱᱟ, ᱱᱚᱣᱟ ᱫᱚ ᱚᱜ ᱠᱟᱱᱟ, ᱴᱷᱤᱠ ᱜᱮᱭᱟ᱾ ᱚᱜ, ᱚᱜ ᱠᱟᱱᱟ ᱱᱚᱣᱟ ᱫᱚ, ᱴᱷᱤᱠ ᱜᱮᱭᱟ᱾ ᱱᱚᱣᱟ ᱫᱚ ᱚᱝ ᱠᱟᱱᱟ, ᱱᱚᱣᱟ ᱫᱚ ᱚᱞ ᱠᱟᱱᱟ, ᱱᱚᱣᱟ ᱫᱚ ᱟ ᱠᱟᱱᱟ, ᱱᱚᱣᱟ ᱫᱚ ᱟᱠ ᱠᱟᱱᱟ, ᱱᱚᱣᱟ ᱫᱚ ᱟᱡ ᱠᱟᱱᱟ, ᱱᱚᱣᱟ ᱫᱚ ᱟᱢ, ᱱᱚᱣᱟ ᱫᱚ ᱟᱣ, ᱱᱚᱣᱟ ᱫᱚ ᱤ, ᱱᱚᱣᱟ ᱫᱚ ᱤᱥ, ᱱᱚᱣᱟ ᱫᱚ ᱤᱦ, ᱱᱚᱣᱟ ᱫᱚ ᱤᱧ, ᱱᱚᱣᱟ ᱫᱚ ᱤᱨ, ᱱᱚᱣᱟ ᱫᱚ ᱩ, ᱩᱪ, ᱩᱫ, ᱩᱲ, ᱩᱭ, ᱮ, ᱮ, ᱮᱰ, ᱮᱱ, ᱮᱲ, ᱳ, ᱳᱴ, ᱳ, ᱱᱚᱣᱟ ᱫᱚ ᱚᱝ, ᱟᱨ ᱱᱚᱣᱟ ᱫᱚ ᱤᱦ, ᱱᱚᱣᱟ ᱫᱚ ᱤ ᱠᱟᱱᱟ᱾ ᱱᱚᱣᱟ ᱠᱚ ᱚᱞ ᱨᱮᱭᱟᱜ ᱫᱷᱚᱨᱚᱱ ᱫᱚ ᱧᱮᱞ ᱢᱟ ᱡᱮ ᱚ ᱫᱚ ᱢᱟᱱᱮ ᱵᱟᱭ ᱦᱩᱰᱤᱧ ᱢᱟᱨᱟᱝ ᱠᱟᱜᱼᱟ, ᱴᱷᱤᱠ ᱜᱮᱭᱟ? ᱥᱮ ᱚᱱᱠᱟ ᱚᱛ ᱦᱚᱸ ᱚᱱᱠᱟ ᱜᱮ᱾ ᱚ ᱠᱚ ᱨᱮᱭᱟᱜ ᱫᱚ ᱦᱚᱸᱜᱼᱚ ᱱᱟ ᱪᱮᱛᱟᱱ ᱥᱮᱫ ᱫᱟᱜᱽ ᱫᱚ ᱪᱮᱛᱟᱱ ᱥᱮᱫ ᱨᱟᱠᱟᱵᱚᱜᱼᱟ᱾ ᱚ ᱦᱚᱸ ᱥᱮᱢ ᱚᱱᱠᱟ ᱜᱮ ᱵᱟᱝ ᱦᱩᱰᱤᱧ ᱢᱟᱨᱟᱝᱚᱜᱼᱟ, ᱴᱷᱤᱠ ᱜᱮᱭᱟ? ᱞᱚ ᱨᱮᱭᱟᱜ ᱫᱟᱜᱽ ᱫᱚ ᱞᱟᱛᱟᱨ ᱥᱮᱫ, ᱟ ᱫᱚ ᱥᱮᱢ ᱚᱱᱠᱟ ᱜᱮ ᱛᱟᱦᱮᱱᱟ, ᱵᱟᱝ ᱦᱩᱰᱤᱧ ᱢᱟᱨᱟᱝᱚᱜᱼᱟ, ᱴᱷᱤᱠ ᱜᱮᱭᱟ? ᱟᱜ ᱫᱚ ᱪᱮᱛᱟᱱ ᱥᱮᱫ ᱫᱟᱜᱽ, ᱟᱨᱦᱚᱸ ᱚᱱᱠᱟ, ᱴᱷᱤᱠ ᱜᱮᱭᱟ? ᱟᱡ ᱨᱮᱭᱟᱜ ᱦᱚᱸ ᱪᱮᱛᱟᱱ ᱥᱮᱫ ᱫᱟᱜᱽ ᱟᱨ ᱱᱚᱛᱮᱱᱟᱜ ᱠᱟᱰᱵᱮ ᱫᱚ ᱦᱚᱸᱜᱼᱚ ᱱᱚᱝᱠᱟ᱾ ᱟᱢ ᱨᱮᱭᱟᱜ ᱫᱟᱜᱽ ᱫᱚ ᱞᱟᱛᱟᱨ ᱥᱮᱫ ᱟᱨ ᱱᱚᱣᱟ ᱫᱚ ᱟᱣ ᱠᱟᱱᱟ, ᱴᱷᱤᱠ ᱜᱮᱭᱟ? ᱤ ᱨᱮᱭᱟᱜ ᱫᱟᱜᱽ ᱫᱚ ᱞᱟᱛᱟᱨ ᱥᱮᱫ, ᱤᱥ ᱫᱚ ᱱᱚᱝᱠᱟ, ᱤ, ᱛᱟᱨᱯᱚᱨᱮ ᱤ ᱨᱮᱭᱟᱜ ᱫᱟᱜᱽ ᱫᱚ ᱞᱟᱛᱟᱨ ᱥᱮᱫ, ᱤᱨ ᱨᱮᱭᱟᱜ ᱪᱮᱛᱟᱱ ᱥᱮᱫ ᱨᱟᱠᱟᱵᱼᱟ, ᱩ ᱫᱚ ᱵᱟᱝ ᱦᱩᱰᱤᱧ ᱢᱟᱨᱟᱝᱚᱜᱼᱟ ᱚᱱᱠᱟ ᱜᱮ, ᱩᱭ ᱫᱚ ᱚᱱᱟ ᱩᱪᱩᱫ ᱫᱚ ᱪᱮᱛᱟᱱ ᱥᱮᱫ, ᱩᱛ ᱨᱮᱭᱟᱜ ᱫᱟᱜᱽ ᱫᱚ ᱪᱮᱛᱟᱱ ᱥᱮᱫ ᱨᱟᱠᱟᱵ, ᱩᱲ ᱫᱚ ᱵᱟᱝ ᱦᱩᱰᱤᱧ ᱢᱟᱨᱟᱝ ᱚᱱᱠᱟ ᱜᱮ ᱛᱟᱦᱮᱱᱟ, ᱢᱮᱞᱟᱱ ᱜᱮ, ᱩᱭ ᱦᱚᱸ ᱢᱮᱞᱟᱱ ᱜᱮ ᱛᱟᱦᱮᱱᱟ, ᱮ ᱦᱚᱸ ᱢᱮᱞᱟᱱ ᱜᱮ ᱛᱟᱦᱮᱱᱟ, ᱮ ᱨᱮᱭᱟᱜ ᱫᱟᱜᱽ ᱫᱚ ᱚᱱᱟ ᱫᱚ ᱪᱮᱛᱟᱱ ᱥᱮᱫ, ᱮᱰ ᱦᱚᱸ ᱵᱟᱝ ᱦᱩᱰᱤᱧ ᱢᱟᱨᱟᱝᱚᱜᱼᱟ, ᱢᱮᱞᱟᱱ ᱜᱮ ᱛᱟᱦᱮᱱᱟ, ᱮᱱ ᱦᱚᱸ ᱚᱱᱠᱟ ᱜᱮ, ᱮᱰ ᱨᱮᱭᱟᱜ ᱪᱮᱛᱟᱱ ᱥᱮᱫ ᱱᱚᱣᱟ ᱫᱚ ᱨᱟᱠᱟᱵᱼᱟ, ᱱᱚᱣᱟ ᱫᱚ ᱩᱰ ᱠᱟᱱᱟ, ᱩᱰ ᱨᱮᱭᱟᱜ ᱴᱚ ᱨᱮᱭᱟᱜ ᱫᱚ ᱪᱮᱛᱟᱱ ᱥᱮᱫ ᱫᱟᱲᱮ ᱛᱟᱦᱮᱱᱟ, ᱩᱵ ᱫᱚ ᱵᱟᱝ ᱦᱩᱰᱤᱧ ᱢᱟᱨᱟᱝᱚᱜᱼᱟ ᱥᱮ ᱢᱮᱞᱟᱱ ᱜᱮ ᱛᱟᱦᱮᱱᱟ᱾ ᱚᱱᱟ ᱫᱚ ᱚᱝ, ᱚᱝ ᱫᱚ ᱪᱮᱛᱟᱱ ᱥᱮᱫ ᱱᱤᱭᱟᱹ ᱟᱣ ᱞᱮᱠᱟ, ᱴᱷᱤᱠ ᱜᱮᱭᱟ? ᱟᱨ ᱚᱱᱟ ᱪᱮᱛᱟᱱ ᱨᱮ ᱯᱩᱴᱠᱩ᱾ ᱟᱨ ᱱᱚᱣᱟ ᱫᱚ ᱤᱦ, ᱚᱱᱟ ᱫᱚ ᱚᱦ ᱠᱟᱱᱟ, ᱚᱦ, ᱴᱷᱤᱠ ᱜᱮᱭᱟ? ᱚᱦ᱾ ᱢᱮᱱᱠᱷᱟᱱ ᱱᱚᱣᱟ ᱠᱚᱫᱚ ᱱᱤᱭᱟᱹ ᱨᱟᱦᱟ ᱟᱲᱟᱝ ᱠᱚ ᱵᱟᱫ ᱠᱟᱛᱮ, ᱢᱟᱱᱮ ᱱᱚᱣᱟ ᱚ, ᱛᱟᱯᱚᱨᱮ ᱟ, ᱛᱟᱯᱚᱨᱮ ᱤ, ᱛᱟᱯᱚᱨᱮ ᱩ, ᱛᱟᱯᱚᱨᱮ ᱮ, ᱱᱚᱣᱟ ᱠᱚ ᱵᱟᱫ ᱠᱟᱛᱮ ᱡᱟᱦᱟᱸ ᱛᱤᱱᱟᱹᱜ ᱟᱲᱟᱝ ᱠᱚ ᱢᱮᱱᱟᱜᱼᱟ, ᱚᱠᱠᱷᱚᱨ ᱠᱚ ᱢᱮᱱᱟᱜᱼᱟ, ᱚᱱᱟ ᱫᱚ ᱛᱟᱨᱟ ᱥᱟᱵᱟᱜ ᱟᱲᱟᱝ, ᱨᱟᱦᱟ ᱟᱲᱟᱝ, ᱚᱱᱟ ᱟᱲᱟᱝ ᱠᱟᱱᱟ, ᱴᱷᱤᱠ ᱜᱮᱭᱟ᱾ ᱛᱟᱨᱟ ᱥᱟᱵᱟᱜ ᱢᱟᱱᱮ ᱫᱚ ᱪᱮᱫ ᱞᱮᱠᱟ? ᱱᱚᱣᱟ ᱠᱚᱫᱚ ᱛᱟᱨᱟ ᱜᱮᱭᱟ᱾ ᱱᱚᱣᱟ ᱠᱚ, ᱚᱱᱟ ᱚ, ᱟ, ᱤ, ᱮ, ᱩ ᱵᱟᱫ ᱠᱟᱛᱮ ᱡᱟᱦᱟᱸ ᱛᱤᱱᱟᱹᱜ ᱢᱮᱱᱟᱜᱼᱟ, ᱚᱱᱟ ᱫᱚ ᱛᱟᱨᱟ ᱥᱟᱵᱟᱜ, ᱢᱮᱱᱫᱚ ᱛᱚᱯᱟᱜ ᱨᱟᱦᱟ, ᱛᱚᱯᱟᱜ ᱨᱟᱦᱟ ᱟᱲᱟᱝᱚᱜᱼᱟ᱾ ᱴᱷᱤᱠ ᱜᱮᱭᱟ, ᱚᱱᱟᱛᱮ ᱚᱱᱟ ᱫᱚ ᱛᱟᱨᱟ ᱥᱟᱵᱟᱜ ᱠᱚ ᱢᱮᱛᱟᱜ ᱠᱟᱱᱟ᱾ ᱴᱷᱤᱠ ᱜᱮᱭᱟ, ᱚᱱᱟ ᱫᱚ ᱪᱮᱫ ᱞᱮᱠᱟ ᱩᱫᱟᱦᱚᱨᱚᱱ ᱱᱚᱣᱟ ᱥᱮᱧ ᱞᱟᱹᱭ ᱟᱯᱮ ᱜᱮ᱾ ᱡᱮᱭᱥᱮ ᱟᱵᱚ ᱡᱚᱠᱷᱚᱱ ᱤᱝᱞᱤᱥ ᱛᱮ M ᱵᱚ ᱚᱞᱟ, ᱱᱚᱣᱟ ᱫᱚ ᱪᱮᱫ ᱞᱮᱠᱟ ᱵᱚ ᱚᱞᱟ, ᱯᱟᱲᱦᱟᱣᱟ? M ᱵᱚ, ᱱᱚᱣᱟ ᱫᱚ, ᱴᱷᱤᱠ ᱜᱮᱭᱟ, ᱱᱚᱣᱟ ᱫᱚ M ᱵᱚ ᱯᱟᱲᱦᱟᱣᱟ᱾ N ᱦᱚᱸ ᱚᱱᱠᱟ ᱜᱮ N, ᱱᱚᱣᱟ ᱫᱚ N ᱠᱟᱱᱟ, ᱛᱟᱦᱞᱮ ᱱᱚᱣᱟ ᱫᱚ N ᱵᱚ ᱩᱪᱪᱟᱨᱚᱱᱚᱜᱼᱟ ᱥᱮ, ᱴᱷᱤᱠ ᱜᱮᱭᱟ᱾ ᱛᱟᱦᱞᱮ ᱱᱚᱣᱟ N ᱫᱚ ᱪᱮᱫ ᱞᱮᱠᱟ ᱜᱮ? ᱱᱚᱣᱟ ᱫᱚ ᱟ, ᱢᱟᱱᱮ ᱟᱫᱷᱟ ᱟᱫᱷᱟ ᱜᱮ᱾ ᱡᱚᱠᱷᱚᱱ ᱜᱮ ᱜᱟᱵᱟᱱ ᱟᱵᱚᱱ, ᱟᱹᱲᱟᱹ ᱵᱚ ᱵᱮᱱᱟᱣᱟ, ᱴᱷᱤᱠ ᱜᱮᱭᱟ, ᱢᱚᱱᱮ ᱠᱟᱜ ᱢᱮ ᱱᱚᱣᱟ ᱫᱚ ᱢᱚ ᱛᱮᱫᱚ ᱪᱮᱫ ᱵᱚ ᱟᱹᱲᱟᱹ ᱵᱚ ᱵᱮᱱᱟᱣᱟ? ᱢᱟᱱᱮ ᱢᱟ, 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 ᱛᱚᱠᱷᱚᱱ ᱫᱚ ᱱᱤᱭᱟᱹ ᱫᱚ M ᱫᱚ ᱵᱟᱝ ᱩᱪᱪᱟᱨᱚᱱᱟ, ᱛᱚᱠᱷᱚᱱ ᱫᱚ ᱢᱚ, ᱱᱤᱭᱟᱹ ᱫᱚ ᱢᱤᱫ ᱥᱟᱶᱛᱮ ᱩᱪᱪᱟᱨᱚᱱᱚᱜᱼᱟ, ᱴᱷᱤᱠ ᱜᱮᱭᱟ᱾ ᱮᱠᱞᱟ ᱨᱮ ᱡᱚᱠᱷᱚᱱ ᱛᱟᱦᱮᱱ ᱠᱟᱛᱮ ᱱᱚᱣᱟ ᱫᱚ ᱛᱟᱨᱟ ᱥᱟᱵᱟᱜ, ᱛᱟᱨᱟ ᱥᱟᱵᱟᱜ, ᱢᱟᱱᱮ ᱛᱚᱯᱟᱜ ᱟᱲᱟᱝ, ᱛᱚᱯᱟᱜ ᱨᱟᱦᱟ, ᱛᱚᱯᱟᱜ ᱨᱟᱦᱟ ᱟᱲᱟᱝᱚᱜᱼᱟ, ᱴᱷᱤᱠ ᱜᱮᱭᱟ᱾ ᱡᱮᱭᱥᱮ ᱚᱱᱠᱟᱧ ᱢᱮᱱ ᱠᱮᱜᱼᱟ ᱡᱮ ᱱᱚᱣᱟ ᱫᱚ M, ᱴᱷᱤᱠ ᱜᱮᱭᱟ, ᱢᱟᱱᱮ ᱨᱟᱦᱟ ᱜᱮ ᱚᱱᱠᱟ ᱫᱚ ᱵᱟᱹᱱᱩᱜ, ᱛᱷᱚᱲᱟ ᱨᱟᱦᱟ ᱟᱨ ᱛᱷᱚᱲᱟ ᱠᱮᱪᱮᱫ ᱟᱲᱟᱝ ᱨᱮᱭᱟᱜ ᱨᱟᱦᱟ, ᱴᱷᱤᱠ ᱜᱮᱭᱟ᱾ ᱱᱚᱣᱟ ᱦᱚᱸ ᱚᱱᱠᱟ ᱜᱮ, M ᱦᱚᱸ ᱚᱱᱠᱟ ᱜᱮ, ᱛᱷᱚᱲᱟ ᱫᱚ ᱨᱟᱦᱟ ᱠᱟᱱᱟ ᱟᱨ ᱛᱷᱚᱲᱟ ᱫᱚ ᱵᱟᱝ ᱨᱟᱦᱟᱜ ᱠᱟᱱᱟ, ᱚᱱᱠᱟ, ᱴᱷᱤᱠ ᱜᱮᱭᱟ᱾ ᱴᱷᱤᱠ ᱱᱤᱭᱟᱹ ᱦᱚᱸ ᱚᱱᱠᱟ ᱜᱮ, ᱚ ᱦᱚᱸ ᱚᱱᱠᱟ ᱜᱮ, ᱢᱟᱱᱮ ᱚ, ᱟ, ᱤ, ᱩ, ᱮ ᱵᱟᱫ ᱠᱟᱛᱮ ᱡᱚᱛᱚ ᱜᱮ ᱦᱩᱭᱩᱜ ᱠᱟᱱᱟ ᱛᱟᱨᱟ ᱥᱟᱵᱟᱜ ᱠᱮᱪᱮᱫ ᱟᱲᱟᱝ᱾ ᱱᱤᱭᱟᱹ ᱫᱚ ᱵᱩᱡᱷᱟᱹᱣ ᱮᱱᱟ, ᱴᱷᱤᱠ ᱜᱮᱭᱟ᱾ ᱛᱚ ᱱᱤᱭᱟᱹ ᱫᱚ ᱞᱟᱹᱭᱟᱫ ᱯᱮᱭᱟ ᱡᱮ ᱚᱞ ᱠᱚ ᱨᱮᱭᱟᱜ ᱟᱨ ᱟᱲᱟᱝ ᱠᱚ ᱨᱮᱭᱟᱜ, ᱴᱷᱤᱠ ᱜᱮᱭᱟ᱾ ᱛᱚ ᱪᱮᱫ ᱞᱮᱠᱟ ᱠᱚ ᱩᱪᱪᱟᱨᱚᱱᱟ ᱛᱷᱚᱲᱟ ᱟᱨ ᱢᱤᱫ ᱫᱷᱟᱣ ᱤᱧ ᱞᱟᱹᱭ ᱟᱯᱮ ᱜᱮ᱾ ᱱᱚᱣᱟ ᱫᱚ ᱚ ᱠᱟᱱᱟ, ᱡᱮᱭᱥᱮ ᱱᱚᱰᱮ ᱠᱷᱚᱡ ᱫᱚ ᱚᱸᱰᱮ ᱠᱷᱚᱱ ᱫᱚ ᱢᱤᱫᱴᱮᱡ ᱵᱚᱨᱜᱚ ᱠᱟᱱᱟ᱾ ᱱᱚᱸᱰᱮ ᱠᱷᱚᱱ ᱱᱚᱣᱟ ᱫᱚ ᱢᱤᱫᱴᱮᱡ ᱵᱚᱨᱜᱚ, ᱡᱮᱦᱮᱛᱩ ᱚ ᱨᱮ ᱢᱮᱱᱟᱜ ᱫᱚ, ᱚᱱᱟ ᱦᱚᱛᱮᱡ ᱛᱮ ᱱᱚᱣᱟ ᱫᱚ ᱚ, ᱚᱛ, ᱚ, ᱚᱝ, ᱚᱞ᱾ ᱴᱷᱤᱠ ᱜᱮᱭᱟ᱾ ᱱᱚᱣᱟ ᱫᱚ ᱱᱚᱸᱰᱮ ᱠᱷᱚᱡ ᱫᱚ ᱟ ᱨᱮᱭᱟᱜ ᱛᱮ ᱪᱟᱞᱟᱣ ᱮᱱᱟ᱾ ᱚᱸᱰᱮ ᱫᱚ ᱪᱮᱫ? ᱟ ᱨᱮᱭᱟᱜ ᱵᱚᱨᱜᱚ ᱛᱮ ᱪᱟᱞᱟᱣ ᱮᱱ ᱛᱮ ᱱᱚᱣᱟ ᱫᱚ ᱟ ᱠᱷᱚᱡ ᱠᱟᱱᱟ᱾ ᱟ, ᱟᱠ, ᱟᱡ, ᱟᱢ, ᱟᱣ᱾ ᱴᱷᱤᱠ ᱜᱮᱭᱟ᱾ ᱱᱚᱣᱟ ᱫᱚ ᱦᱩᱭᱩᱜ ᱠᱟᱱᱟ ᱤ ᱨᱮ, ᱤ ᱨᱮᱭᱟᱜ ᱠᱟᱱᱟ᱾ ᱴᱷᱤᱠ ᱜᱮᱭᱟ᱾ ᱱᱚᱣᱟ ᱫᱚ ᱤ, ᱚᱱᱟ ᱫᱚ ᱤ ᱵᱚᱨᱜᱚ ᱨᱮᱭᱟᱜ᱾ ᱱᱚᱣᱟ ᱪᱮᱫ ᱠᱟᱱᱟ? ᱤ, ᱱᱚᱣᱟ ᱫᱚ ᱤᱥ, ᱤ, ᱤᱧ, ᱤᱨ᱾ ᱴᱷᱤᱠ ᱜᱮᱭᱟ᱾ ᱟᱨ ᱱᱚᱣᱟ ᱢᱤᱫᱴᱮᱡ, ᱱᱚᱣᱟ ᱫᱚ ᱩ ᱨᱮᱭᱟᱜ ᱠᱟᱱᱟ᱾ ᱚᱱᱟ ᱫᱚ ᱩ, ᱩᱡ, ᱩᱫ, ᱩᱲ, ᱩᱭ᱾ ᱴᱷᱤᱠ ᱜᱮᱭᱟ᱾ ᱱᱚᱣᱟ ᱫᱚ ᱮ ᱨᱮᱭᱟᱜ ᱠᱟᱱᱟ, ᱮ ᱵᱚᱨᱜᱚ ᱨᱮᱭᱟᱜ᱾ ᱴᱷᱤᱠ ᱜᱮᱭᱟ᱾ ᱱᱚᱣᱟ ᱫᱚ ᱮ ᱵᱚᱨᱜᱚ ᱨᱮᱭᱟᱜ᱾ ᱛᱟᱦᱞᱮ ᱮ, ᱛᱟᱨᱯᱚᱨ ᱮ, ᱮᱰ, ᱮᱱ, ᱮᱲ᱾ ᱱᱚᱣᱟ ᱫᱚ ᱳ ᱵᱚᱨᱜᱚ ᱨᱮᱭᱟᱜ᱾ ᱴᱷᱤᱠ ᱜᱮᱭᱟ᱾ ᱱᱚᱣᱟ ᱫᱚ ᱳ, ᱢᱟᱱᱮ ᱳ, ᱳᱰ, ᱳᱵ, ᱟᱣ ᱟᱨ ᱚᱦ᱾ ᱴᱷᱤᱠ ᱜᱮᱭᱟ᱾ ᱚᱱᱟ ᱫᱚ ᱢᱤᱫᱴᱮᱡ ᱢᱤᱫᱴᱮᱡ ᱵᱚᱨᱜᱚ ᱨᱮᱭᱟᱜ ᱠᱟᱱᱟ᱾ ᱛᱟᱦᱞᱮ ᱚ ᱨᱮᱭᱟᱜ ᱫᱚ ᱚ, ᱚ, ᱚᱝ, ᱚᱱ ᱦᱩᱭᱱᱟ᱾ ᱟ ᱨᱮᱭᱟᱜ ᱫᱚ ᱟ, ᱟᱠ, ᱟᱡ, ᱟᱢ, ᱟᱣ᱾ ᱟᱨ ᱤ ᱨᱮᱭᱟᱜ ᱫᱚ ᱤ, ᱤᱥ, ᱤ, ᱤᱡ, ᱤᱨ, ᱮ, ᱮᱵ, ᱮᱰ, ᱮᱰ ᱟᱨ ᱳ ᱨᱮᱭᱟᱜ ᱫᱚ ᱳ, ᱳᱰ, ᱳᱵ᱾ ᱴᱷᱤᱠ ᱜᱮᱭᱟ᱾ ᱛᱚ ᱱᱚᱣᱟ ᱫᱚ ᱦᱩᱭᱩᱜ ᱠᱟᱱᱟ, ᱦᱩᱭᱱᱟ ᱥᱴᱮᱯ᱾ ᱟᱨ ᱫᱚᱥᱟᱨ ᱛᱮᱫ ᱫᱚ ᱦᱩᱭᱩᱜ ᱠᱟᱱᱟ, ᱡᱟᱦᱟᱸ ᱫᱚ ᱥᱮᱠᱮᱱᱰ ᱥᱴᱮᱯ ᱫᱚ ᱦᱩᱭᱩᱜ ᱠᱟᱱᱟ ᱪᱮᱫ? ᱱᱚᱣᱟ ᱫᱚ ᱦᱩᱭᱩᱜ ᱠᱟᱱᱟ ᱯᱨᱚᱱᱟᱣᱩᱱᱥᱤᱭᱮᱥᱚᱱ, ᱡᱟᱦᱟᱸ ᱫᱚ ᱩᱪᱪᱟᱨᱚᱱ᱾ ᱱᱚᱜᱼᱚᱭ ᱟᱯᱮ ᱠᱚᱧ ᱞᱟᱹᱭᱟᱫ ᱯᱮ, ᱯᱟᱲᱦᱟᱣ ᱟᱸᱡᱚᱢᱟᱫ ᱯᱮ ᱫᱚ, ᱴᱷᱤᱠ ᱜᱮᱭᱟ᱾ ᱟᱫᱚ ᱩᱪᱪᱟᱨᱚᱱᱤᱧ ᱞᱟᱹᱭᱟᱫ ᱯᱮᱭᱟ᱾ ᱛᱮᱥᱟᱨᱟᱜ ᱥᱴᱮᱯ ᱫᱚ ᱦᱩᱭᱩᱜ ᱠᱟᱱᱟ ᱪᱮᱫ? ᱡᱮ ᱠᱟᱹᱴᱤᱡ ᱠᱟᱹᱴᱤᱡ ᱢᱤᱱᱤᱝ ᱠᱚ, ᱣᱟᱨᱰ ᱠᱚ, ᱡᱟᱦᱟᱸ ᱠᱚ ᱢᱮᱛᱟᱜ ᱠᱟᱱᱟ, ᱟᱹᱲᱟᱹ ᱠᱚ, ᱥᱚᱵᱫᱚ ᱠᱚ, ᱴᱷᱤᱠ ᱜᱮᱭᱟ᱾ ᱚᱱᱟ ᱫᱚ ᱱᱚᱝᱠᱟ ᱵᱩᱡᱷᱟᱹᱣ ᱯᱮ, ᱢᱚᱱᱮ ᱠᱟᱜ ᱢᱟ ᱱᱤᱭᱟᱹ ᱫᱚ ᱚ ᱠᱟᱱᱟ, ᱴᱷᱤᱠ ᱜᱮᱭᱟ᱾ ᱟᱫᱚ ᱚ ᱞᱟᱜᱟᱫ ᱠᱷᱟᱱ, ᱚᱠᱠᱷᱚᱨ ᱛᱮ ᱞᱟᱜᱟᱫ ᱠᱟᱛᱮ ᱡᱩᱫᱤ ᱟᱹᱲᱟᱹ ᱵᱚ ᱵᱮᱱᱟᱣᱟ, ᱛᱟᱦᱞᱮ ᱚᱱᱟ ᱫᱚ ᱪᱮᱫ ᱞᱮᱠᱟ ᱦᱩᱭᱩᱜᱼᱟ? ᱫᱚᱥᱟᱨ ᱥᱴᱮᱯ ᱫᱚ ᱦᱩᱭᱩᱜ ᱠᱟᱱᱟ ᱡᱮ ᱦᱩᱰᱤᱧ ᱦᱩᱰᱤᱧ ᱢᱤᱱᱤᱝ ᱠᱚ, ᱦᱩᱰᱤᱧ ᱦᱩᱰᱤᱧ ᱥᱚᱵᱫᱚ ᱠᱚ, ᱴᱷᱤᱠ ᱜᱮᱭᱟ᱾ ᱚᱱᱟᱛᱮ ᱛᱮᱥᱟᱨᱟᱜ ᱥᱴᱮᱯ ᱨᱮᱭᱟᱜ ᱫᱚ ᱦᱩᱭᱩᱜ ᱠᱟᱱᱟ ᱦᱩᱰᱤᱧ ᱦᱩᱰᱤᱧ ᱢᱤᱱᱤᱝ ᱠᱚ, ᱣᱟᱨᱰᱥ ᱠᱚ, ᱴᱷᱤᱠ ᱜᱮᱭᱟ, ᱥᱚᱵᱫᱚ ᱠᱚ᱾ ᱟᱫᱚ ᱚᱠᱠᱷᱚᱨ ᱨᱮᱭᱟᱜ, ᱡᱮᱢᱚᱱ ᱚ, ᱚᱛ, ᱚᱠᱠᱷᱚᱨ ᱨᱮᱭᱟᱜ ᱞᱟᱜᱟᱫ ᱠᱟᱛᱮ ᱢᱤᱫ ᱵᱟᱨᱭᱟ ᱥᱚᱵᱫᱚ ᱠᱚ ᱥᱮ ᱟᱹᱲᱟᱹ ᱠᱚ, ᱴᱷᱤᱠ ᱜᱮᱭᱟ᱾ ᱪᱮ ᱚ ᱟᱹᱲᱟᱹ ᱛᱮ, ᱢᱟᱱᱮ ᱚ ᱚᱠᱠᱷᱚᱨ ᱛᱮ ᱜᱟᱵᱟᱱ, ᱢᱟᱱᱮ ᱚ ᱟᱹᱲᱟᱹ ᱛᱮ ᱜᱟᱵᱟᱱ, ᱢᱟᱱᱮ ᱚ ᱚᱠᱠᱷᱚᱨ ᱛᱮ ᱡᱟᱦᱟᱸ ᱥᱚᱵᱫᱚ ᱠᱚᱵᱚ ᱵᱮᱱᱟᱣᱟ, ᱴᱷᱤᱠ ᱜᱮᱭᱟ᱾ ᱡᱮᱢᱚᱱ ᱚ ᱨᱮ ᱚᱞᱚᱜ, ᱢᱟᱱᱮ ᱚᱞᱚᱜ ᱢᱟᱱᱮ ᱯᱟᱲᱦᱟᱜ ᱠᱟᱱᱟ, ᱪᱮ ᱚᱞ ᱟᱨ ᱯᱟᱲᱦᱟᱣ ᱫᱟᱭ, ᱴᱷᱤᱠ ᱜᱮᱭᱟ, ᱚᱞᱚᱜ᱾ ᱚᱱᱠᱟᱜᱮ ᱚᱲᱟᱜ, ᱚᱲᱟᱜ᱾ ᱚᱛ ᱨᱮᱫᱚ ᱪᱮᱫ ᱤᱧ ᱚᱞ ᱠᱟᱜᱼᱟ? ᱟᱹᱲᱟᱹ ᱡᱮ ᱛᱟᱹᱨᱩᱵ, ᱛᱚᱣᱟ, ᱴᱷᱤᱠ ᱜᱮᱭᱟ᱾ ᱜ ᱨᱮᱫᱚ, ᱚᱜ ᱨᱮᱫᱚ, ᱢᱮᱱᱫᱚ ᱜᱚ ᱫᱚ ᱜᱮᱰᱮ ᱟᱨ ᱜᱩᱰᱩ, ᱴᱷᱤᱠ ᱜᱮᱭᱟ᱾ ᱚᱝ ᱨᱮᱫᱚ ᱪᱮᱫ? ᱚᱝ ᱨᱮᱫᱚ ᱚᱝ ᱟᱨ ᱦᱚᱞᱚᱝ᱾ ᱞᱚ ᱨᱮᱫᱚ ᱚᱞ, ᱡᱟᱦᱟᱸ ᱫᱚ ᱢᱮᱱᱫᱚ ᱞᱚ, ᱞᱚᱞᱚ ᱟᱨ ᱞᱟᱜᱟ᱾ ᱟᱨ ᱢᱮᱱᱫᱚ ᱠᱚ, ᱠᱚ ᱨᱮᱫᱚ ᱠᱩᱰᱟᱹᱭ ᱥᱮ ᱠᱩᱰᱤ, ᱴᱷᱤᱠ ᱜᱮᱭᱟ᱾ ᱟᱡ ᱢᱮᱱᱫᱚ ᱡᱚ, ᱡᱚᱡᱚ ᱟᱨ ᱡᱚᱢ᱾ ᱟᱢ ᱚᱠᱠᱷᱚᱨ ᱛᱮᱫᱚ ᱪᱮᱫ? ᱡᱮ ᱟᱢ ᱢᱮᱱᱫᱚ ᱢᱚ, ᱢᱮᱨᱚᱢ ᱟᱨ ᱢᱤᱨᱩ᱾ ᱟᱣ ᱨᱮᱫᱚ ᱪᱮᱫ? ᱞᱟᱹᱣᱠᱟᱹ ᱟᱨ ᱫᱷᱟᱹᱜᱟᱹᱣ, ᱴᱷᱟᱹᱜᱟᱹᱣ᱾ ᱚᱱᱠᱟᱜᱮ ᱤ, ᱤ ᱚᱠᱠᱷᱚᱨ ᱛᱮ ᱜᱟᱵᱟᱱ ᱟᱠᱟᱫ ᱪᱮᱫ ᱞᱮᱠᱟ? ᱤᱪᱟᱹᱜ ᱟᱨ ᱤᱯᱤᱞ, ᱴᱷᱤᱠ ᱜᱮᱭᱟ᱾ ᱤᱥ ᱚᱠᱠᱷᱚᱨ ᱛᱮ ᱪᱮᱫ ᱞᱮᱠᱟᱧ ᱜᱟᱵᱟᱱ ᱟᱠᱟᱫ? ᱥ ᱨᱮᱫᱚ ᱥᱟᱫᱚᱢ ᱟᱨ ᱥᱮᱛᱟ, ᱴᱷᱤᱠ ᱜᱮᱭᱟ᱾ ᱤᱱᱟᱹ ᱛᱟᱭᱚᱢ ᱟᱨ ᱜᱟᱵᱟᱱ ᱟᱠᱟᱫᱼᱟ ᱡᱮ ᱦᱟᱹᱛᱤ ᱟᱨ ᱦᱟᱹᱲᱩ᱾ ᱚᱱᱠᱟᱜᱮ ᱤᱧ ᱚᱠᱠᱷᱚᱨ ᱛᱮᱧ ᱜᱟᱵᱟᱱ ᱟᱠᱟᱫᱼᱟ ᱪᱮᱫ ᱞᱮᱠᱟ ᱡᱮ ᱧᱤᱨ ᱟᱨ ᱧᱤᱫᱟᱹ᱾ ᱤᱨ ᱚᱠᱠᱷᱚᱨ ᱛᱮᱧ ᱜᱟᱵᱟᱱ ᱟᱠᱟᱫᱼᱟ ᱨᱚᱴᱮ ᱟᱨ ᱨᱤᱢᱤᱞ᱾ ᱩ ᱚᱠᱠᱷᱚᱨ ᱛᱮᱧ ᱜᱟᱵᱟᱱ ᱟᱠᱟᱫᱼᱟ ᱩᱯᱟᱹᱞ ᱟᱨ ᱩᱸᱴ, ᱴᱷᱤᱠ ᱜᱮᱭᱟ᱾ ᱩᱪ ᱚᱠᱠᱷᱚᱨ ᱛᱮᱧ ᱜᱟᱵᱟᱱ ᱟᱠᱟᱫᱼᱟ ᱪᱮᱫ? ᱪᱟᱸᱫᱚ, ᱪᱟᱛᱚᱢ᱾ ᱩᱫ ᱚᱠᱠᱷᱚᱨ ᱛᱮᱧ ᱜᱟᱵᱟᱱ ᱟᱠᱟᱫᱼᱟ ᱫᱩᱲᱩᱵ ᱟᱨ ᱫᱚᱱ᱾ ᱩᱲ ᱠᱟᱱᱟ ᱱᱚᱣᱟ ᱫᱚ, ᱩᱲ᱾ ᱚᱠᱷᱚᱨ ᱛᱮᱧ ᱜᱟᱵᱟᱱ ᱠᱟᱜᱼᱟ, ᱥᱟᱜᱟᱲ, ᱥᱟᱜᱟᱲ ᱟᱨ ᱪᱮᱬᱮ᱾ ᱩᱭ ᱚᱠᱷᱚᱨ ᱛᱮᱧ ᱜᱟᱵᱟᱱ ᱟᱠᱟᱜᱼᱟ, ᱢᱟᱹᱭ ᱟᱨ ᱜᱟᱹᱭ᱾ ᱮ ᱚᱠᱷᱚᱨ ᱛᱮᱧ ᱜᱟᱵᱟᱱ ᱟᱠᱟᱜᱼᱟ ᱪᱮᱫ? ᱮᱸᱜᱟ ᱥᱤᱢ ᱟᱨ ᱡᱮᱞ᱾ ᱮᱯᱷ ᱚᱠᱷᱚᱨ ᱛᱮᱧ ᱜᱟᱵᱟᱱ ᱠᱟᱜᱼᱟ, ᱯᱩᱥᱤ ᱟᱨ ᱯᱟᱣᱨᱟ᱾ ᱮᱰ ᱚᱠᱷᱚᱨ ᱛᱮᱧ ᱜᱟᱵᱟᱱ ᱟᱠᱟᱜᱼᱟ, ᱰᱟᱝᱨᱤ ᱟᱨ ᱜᱟᱹᱰᱤ᱾ ᱴᱷᱤᱠ ᱜᱮᱭᱟ᱾ ᱤᱱᱟᱹ ᱛᱟᱭᱚᱢ ᱚᱠᱷᱚᱨ ᱛᱮᱧ ᱜᱟᱵᱟᱱ ᱟᱠᱟᱫ ᱪᱮᱫ? ᱡᱮᱢᱚᱱ ᱛᱳᱲ ᱟᱨ ᱛᱳᱭᱳ᱾ ᱳᱰ ᱚᱠᱷᱚᱨ ᱛᱮᱧ ᱜᱟᱵᱟᱱ ᱟᱠᱟᱫ ᱪᱮᱫ? ᱴᱩᱠᱩᱡ ᱟᱨ ᱳᱵ ᱚᱠᱷᱚᱨ ᱛᱮᱧ ᱜᱟᱵᱟᱱ ᱟᱠᱟᱫᱼᱟ ᱵᱟᱱᱟ, ᱵᱷᱮᱰᱟ᱾ ᱚᱝ ᱚᱠᱷᱚᱨ ᱛᱮᱧ ᱜᱟᱵᱟᱱ ᱟᱠᱟᱫᱼᱟ ᱚᱣᱟ, ᱚᱣᱟ᱾ ᱤᱦ, ᱢᱟᱱᱮ ᱫᱚ ᱳᱦ᱾ ᱢᱟᱱᱮ ᱫᱚ ᱳᱦ ᱚᱠᱷᱚᱨ ᱛᱮᱧ ᱜᱟᱵᱟᱱ ᱟᱠᱟᱫᱼᱟ ᱴᱷᱤᱞᱤ ᱟᱨ ᱰᱷᱮᱝᱠᱟᱲ᱾ ᱟᱫᱚ ᱢᱩ ᱴᱩᱰᱟᱹᱜ ᱠᱟᱱᱟ᱾ ᱢᱩ ᱴᱩᱰᱟᱹᱜ ᱚᱠᱷᱚᱨ ᱛᱮᱧ ᱜᱟᱵᱟᱱ ᱟᱠᱟᱫᱼᱟ ᱥᱟᱺᱰᱤ, ᱚᱱᱟ ᱫᱚ ᱴᱟᱸᱜᱟ, ᱴᱷᱤᱠ᱾ ᱟᱨ ᱜᱟᱹᱦᱞᱟᱹ ᱴᱩᱰᱟᱹᱜ ᱠᱟᱱᱟ, ᱱᱚᱣᱟ ᱫᱚ ᱡᱟᱦᱟᱸ ᱫᱚ ᱨᱟᱦᱟᱭ ᱜᱟᱹᱦᱞᱟᱹᱭᱟ, ᱴᱷᱤᱠ ᱜᱮᱭᱟ᱾ ᱚᱱᱟ ᱫᱚ ᱜᱟᱹᱦᱞᱟᱹ ᱚᱠᱷᱚᱨ ᱛᱮᱧ ᱜᱟᱵᱟᱱ ᱟᱠᱟᱫ ᱜᱟᱹᱭ ᱟᱨ ᱢᱟᱹᱭ᱾ ᱱᱚᱣᱟ ᱫᱚ ᱨᱮᱞᱟᱜᱼᱟ, ᱡᱟᱦᱟᱸ ᱫᱚ ᱨᱟᱣᱟᱜᱼᱟ, ᱴᱷᱤᱠ ᱜᱮᱭᱟ᱾ ᱟᱫᱚ ᱯᱚᱸ, ᱨᱮᱞᱟ ᱚᱠᱷᱚᱨ ᱛᱮᱧ ᱜᱟᱵᱟᱱ ᱟᱠᱟᱫ ᱪᱮᱫ? ᱯᱚᱸ, ᱯᱚᱸ, ᱢᱮ, ᱢᱮ, ᱢᱮᱨᱚᱢ ᱠᱚ ᱨᱟᱜᱟ, ᱴᱷᱤᱠ ᱜᱮᱭᱟ᱾ ᱚᱱᱟ ᱫᱚ ᱯᱚᱸ, ᱯᱚᱸ, ᱜᱟᱹᱰᱤ ᱦᱚᱨᱚ, ᱴᱷᱤᱠ ᱜᱮᱭᱟ᱾ ᱟᱫᱚ ᱯᱷᱟᱨᱠᱟ, ᱢᱟᱱᱮ ᱢᱮᱱᱫᱚ ᱯᱷᱟᱨᱟᱠᱟ᱾ ᱟᱭᱳ, ᱵᱟᱵᱟ, ᱫᱟᱹᱭ, ᱫᱟᱫᱟ, ᱴᱷᱤᱠ ᱜᱮᱭᱟ᱾ ᱚᱱᱟ ᱫᱚ ᱚᱦᱚᱫ ᱠᱟᱱᱟ, ᱡᱟᱦᱟᱸ ᱫᱚ ᱨᱟᱦᱟᱭ ᱦᱚᱫᱟ, ᱢᱮᱱᱫᱚᱭ ᱛᱚᱯᱟᱜᱟ, ᱴᱷᱤᱠ ᱜᱮᱭᱟ᱾ ᱚᱱᱟ ᱪᱮᱫ ᱞᱟᱹᱭᱫᱟ? ᱨᱟᱯᱟᱡᱽ, ᱟᱫᱚ ᱨᱟᱯᱟᱡᱽ ᱠᱟᱱᱟ᱾ ᱟᱫᱚ ᱜᱤᱫᱽᱨᱟᱹ, ᱜᱤᱫᱽᱨᱟᱹ, ᱴᱷᱤᱠ ᱜᱮᱭᱟ᱾ ᱛᱚ ᱛᱮᱦᱮᱧᱟᱜ ᱠᱞᱟᱥ ᱫᱚ ᱱᱚᱝᱠᱟ ᱛᱟᱦᱮᱸ ᱠᱟᱱᱟ ᱡᱮ ᱥᱟᱱᱛᱟᱞᱤ ᱵᱷᱟᱥᱟ ᱪᱮᱫ ᱞᱮᱠᱟ ᱠᱟᱛᱮ ᱵᱚ ᱪᱮᱫᱟ᱾ ᱥᱮ ᱵᱚ ᱵᱟᱰᱟᱭᱟ᱾ ᱯᱮᱭᱟ ᱥᱴᱮᱯ ᱛᱮᱧ ᱞᱟᱹᱭᱟᱫ ᱯᱮᱭᱟ᱾ ᱢᱤᱫ ᱫᱚ ᱦᱩᱭᱩᱜ ᱠᱟᱱᱟ ᱡᱮ ᱚᱠᱠᱷᱚᱨ ᱠᱚ ᱩᱯᱨᱩᱢ, ᱩᱨᱩᱢ, ᱟᱨ ᱫᱚᱥᱟᱨ ᱥᱴᱮᱯ ᱫᱚ ᱦᱩᱭᱩᱜ ᱠᱟᱱᱟ ᱯᱨᱚᱱᱟᱣᱩᱱᱥᱤᱭᱮᱥᱚᱱ, ᱡᱟᱦᱟᱸ ᱫᱚ ᱩᱪᱪᱟᱨᱚᱱ, ᱚᱠᱠᱷᱚᱨ ᱠᱚ ᱪᱮᱫ ᱞᱮᱠᱟ ᱵᱚ ᱩᱪᱪᱟᱨᱚᱱᱟ ᱚᱱᱟ ᱠᱚ, ᱟᱨ ᱛᱮᱥᱟᱨ ᱥᱮ ᱢᱩᱪᱟᱹᱫ ᱥᱴᱮᱯ ᱫᱚᱧ ᱞᱟᱹᱭᱟᱫ ᱯᱮᱭᱟ ᱡᱮ ᱦᱩᱰᱤᱧ ᱦᱩᱰᱤᱧ ᱚᱠᱠᱷᱚᱨ ᱠᱚ, ᱥᱚᱵᱫᱚ ᱠᱚ, ᱴᱷᱤᱠ ᱜᱮᱭᱟ, ᱟᱨ ᱚᱱᱟ ᱨᱮᱭᱟᱜ ᱢᱟᱱᱮ ᱠᱚ᱾ ᱛᱚ ᱢᱟ ᱴᱷᱤᱠ ᱜᱮᱭᱟ, ᱛᱮᱦᱮᱧᱟᱜ ᱠᱞᱟᱥ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱠᱟᱛᱮ ᱯᱮ ᱵᱟᱲᱟᱭ ᱦᱚᱪᱚᱧᱟ᱾ ᱟᱨ ᱛᱮᱦᱮᱧᱟᱜ ᱠᱞᱟᱥ ᱫᱚ ᱱᱚᱰᱮ ᱜᱮᱵᱚ ᱡᱤᱨᱟᱹᱜ ᱢᱟ᱾ ᱥᱟᱱᱟᱢ ᱠᱚ ᱡᱚᱦᱟᱨ᱾